ᱟᱨᱤᱧ ᱟᱹᱜᱩ ᱞᱮᱠᱤᱱ ᱠᱷᱟᱡ ᱫᱚ ᱯᱩᱨᱟᱹ ᱯᱷᱞᱩ ᱧᱟᱢ ᱠᱮᱠᱤᱱᱟ᱾ ᱟᱫᱚ ᱯᱩᱨᱟᱹ ᱞᱚᱞᱚ ᱜᱮ ᱦᱚᱭ ᱫᱟ᱾ हाय करो। हाय, हाय करो, सबको हाय कर दो। हाय करो। हाँ, वेरी गुड। हाँ, ताली बजा। ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱷᱟᱞᱤ ᱵᱞᱚᱜᱟᱨ ᱡᱳᱣᱟᱱᱟ, ᱟᱯᱮ ᱥᱟᱱᱟᱢ ᱠᱚ ᱛᱮᱦᱮᱧᱟᱜ ᱱᱟᱣᱟ ᱵᱞᱚᱜ ᱥᱮ ᱥᱟᱹᱜᱩᱱ ᱫᱟᱨᱟᱢ᱾ ᱟᱨ ᱪᱚᱞᱚ ᱵᱷᱤᱰᱤᱭᱳ ᱨᱮ ᱞᱟᱦᱟ ᱥᱮᱫ ᱧᱮᱞ ᱯᱮ ᱜᱟᱛᱮ ᱠᱚ᱾ ᱟᱨ ᱱᱤᱛᱚᱜ ᱤᱧ ᱴᱳᱴᱳ ᱨᱮᱧ ᱫᱮᱡ ᱠᱟᱱᱟ, ᱵᱟᱡᱟᱨ ᱥᱮᱫ ᱤᱧ ᱪᱟᱞᱟᱜ ᱠᱟᱱᱟ᱾ ᱟᱨ ᱟᱹᱰᱤ ᱟᱹᱭᱩᱵ ᱵᱮᱞᱟ ᱜᱤᱧ ᱩᱰᱩᱠ ᱠᱟᱱᱟ᱾ ᱛᱮᱦᱮᱧ ᱫᱚ ᱵᱤᱴᱤ ᱛᱟᱹᱠᱤᱱ ᱵᱟᱹᱧ ᱤᱫᱤᱭᱮᱫ ᱠᱤᱱᱟ, ᱟᱭᱢᱚᱥᱤ ᱢᱮᱱᱟᱜᱼᱟ ᱚᱱᱟ ᱤᱭᱟᱹᱛᱮ᱾ ᱟᱨ ᱯᱩᱨᱟᱹ ᱞᱚᱞᱚ ᱜᱮ ᱦᱚᱭ ᱫᱟ ᱜᱟᱛᱮ ᱠᱚ, ᱱᱚᱣᱟ ᱴᱳᱴᱳ ᱨᱮᱧ ᱫᱮᱡ ᱠᱟᱱᱟ᱾ ᱛᱚ ᱢᱮᱫ ᱠᱚ ᱚᱱᱮ ᱚᱱᱠᱟ ᱨᱩᱸᱡᱩ ᱨᱩᱸᱡᱩ ᱵᱟᱲᱟᱭᱮᱫ ᱠᱟᱹᱱᱟᱹᱧ᱾ ᱩᱱᱟᱹᱜ ᱞᱚᱞᱚ ᱦᱚᱭ ᱫᱟ ᱵᱚᱞᱮ ᱵᱟᱝ, ᱮᱠᱫᱚᱢ ᱡᱚᱦᱟ ᱠᱚ ᱞᱚᱞᱚ ᱜᱮ ᱟᱹᱭᱠᱟᱹᱜ ᱠᱟᱱᱟ, ᱟᱹᱭᱠᱟᱹᱣ ᱴᱷᱤᱠᱚᱜ ᱠᱟᱱᱟ ᱮᱱᱛᱮᱫ᱾ ᱟᱨ ᱱᱩᱱᱟᱹᱜ ᱞᱚᱞᱚ ᱨᱮ ᱢᱟ ᱞᱚ ᱜᱤᱫᱽᱨᱟᱹᱢ ᱤᱫᱤᱭᱮᱭᱟ᱾ ᱟᱨ ᱟᱹᱭᱩᱵ ᱦᱟᱹᱵᱤᱡ ᱞᱚᱞᱚ, ᱪᱟᱸᱫᱚ ᱦᱟᱹᱥᱩᱨ ᱡᱚᱯᱚᱜ ᱦᱟᱹᱵᱤᱡ ᱞᱚᱞᱚ ᱜᱮ ᱟᱹᱭᱠᱟᱹᱜ ᱠᱟᱱᱟ᱾ ᱟᱫᱚ ᱮᱱᱦᱚᱸ ᱮᱱᱛᱮᱫ ᱪᱟᱞᱟᱜ ᱦᱩᱭᱩᱜ ᱜᱮ, ᱡᱟᱹᱨᱩᱲ ᱯᱟᱲᱟᱜ ᱠᱷᱟᱡ ᱫᱚ ᱩᱰᱩᱠᱚᱜ ᱦᱩᱭᱩᱜ ᱜᱮᱭᱟ ᱛᱚ᱾ ᱟᱫᱚ ᱠᱚᱢᱮᱱᱴ ᱠᱟᱛᱮ ᱞᱟᱹᱭ ᱯᱮ ᱜᱟᱛᱮ ᱠᱚ, ᱜᱚᱴᱟ ᱫᱤᱥᱚᱢ ᱜᱮ ᱯᱟᱥᱮᱡ ᱱᱚᱝᱠᱟ ᱜᱮ ᱟᱯᱮ ᱥᱮᱫ ᱦᱚᱸ ᱞᱚᱞᱚ ᱜᱮ ᱵᱩᱡᱷᱟᱹᱜ ᱠᱟᱱᱟ᱾ ᱪᱚᱞᱚ ᱵᱷᱤᱰᱤᱭᱳ ᱨᱮ ᱢᱩᱪᱟᱹᱫ ᱦᱟᱹᱵᱤᱡ ᱧᱮᱞ ᱯᱮ ᱜᱟᱛᱮ ᱠᱚ᱾ ᱵᱟᱡᱟᱨ ᱛᱷᱚᱲᱟ ᱡᱟᱹᱨᱩᱲ ᱢᱮᱱᱟᱜ ᱛᱮ ᱪᱟᱞᱟᱜ ᱠᱟᱹᱱᱟᱹᱧ ᱟᱨ ᱟᱹᱰᱤ ᱞᱚᱞᱚ ᱜᱮ ᱦᱚᱭ ᱫᱟ᱾ ᱞᱚᱞᱚ ᱦᱚᱭ ᱪᱟᱞᱟᱜ ᱠᱟᱱᱟ ᱵᱟᱨᱦᱮ ᱨᱮ, ᱵᱟᱯ ᱨᱮ, ᱱᱤᱛᱚᱜ ᱠᱷᱚᱡ ᱩᱱᱟᱹᱜ ᱜᱚᱨᱚᱢ ᱦᱟᱣᱟ᱾ वही तो। ᱯᱩᱨᱟᱹ ᱞᱚᱞᱚ ᱜᱮ ᱟᱹᱭᱠᱟᱹᱜ ᱠᱟᱱᱟ ᱜᱟᱛᱮ ᱠᱚ, ᱟᱨ ᱚᱠᱟ ᱴᱷᱮᱡ ᱜᱮ ᱠᱟᱹᱢᱤ ᱵᱟᱝ ᱦᱩᱭ ᱞᱮᱱ ᱛᱤᱧᱟᱹ, ᱛᱚ ᱣᱟᱯᱟᱥ ᱤᱧ ᱪᱟᱞᱟᱜ ᱠᱟᱱᱟ᱾ ᱱᱤᱛᱚᱜ ᱫᱚ ᱨᱩᱣᱟᱹᱲ ᱠᱟᱹᱱᱟᱹᱧ᱾ ᱚᱸᱰᱮ ᱟᱹᱜᱩᱨᱤᱧ ᱠᱤᱨᱤᱧ ᱠᱮᱫᱟ, ᱠᱮᱞᱟᱧ ᱠᱤᱨᱤᱧ ᱠᱮᱫᱟ, ᱟᱨ ᱚᱸᱰᱮ ᱥᱚᱵᱽᱡᱤ ᱢᱟᱱᱰᱤᱧ ᱵᱚᱞᱚ ᱛᱚᱨᱟᱜᱼᱟ, ᱡᱟᱦᱟᱱᱟᱜ ᱤᱧ ᱥᱚᱵᱽᱡᱤ, ᱦᱟᱨᱟ ᱥᱚᱵᱽᱡᱤᱧ ᱤᱫᱤ ᱛᱚᱨᱟᱭᱟ᱾ ᱟᱹᱞᱩ ᱫᱚ ᱢᱮᱱᱟᱜ ᱛᱟᱞᱮ ᱜᱮᱭᱟ᱾ ᱟᱨ ᱵᱤᱴᱤ ᱵᱟᱹᱵᱩ ᱵᱟᱱᱟᱨ ᱛᱮᱜᱮ ᱫᱚᱧ ᱵᱟᱹᱜᱤ ᱦᱚᱴᱚᱣᱟᱜ ᱠᱤᱱᱟ, ᱟᱡ ᱢᱟᱹᱥᱤ ᱢᱮᱱᱟᱭ ᱜᱮᱭᱟ ᱚᱱᱟ ᱟᱹᱭᱠᱷᱟᱹᱱ ᱛᱮ᱾ ᱟᱨᱤᱧ ᱟᱹᱜᱩ ᱞᱮᱠᱤᱱ ᱠᱷᱟᱡ ᱫᱚ ᱯᱩᱨᱟᱹ ᱯᱷᱞᱩ ᱧᱟᱢ ᱠᱮᱠᱤᱱᱟ᱾ ᱟᱫᱚ ᱯᱩᱨᱟᱹ ᱞᱚᱞᱚ ᱜᱮ ᱦᱚᱭ ᱫᱟ, ᱵᱟᱯᱨᱮ᱾ ᱴᱳᱴᱳ ᱛᱮᱧ ᱫᱮᱡ ᱮᱱᱟ ᱟᱨᱤᱧ ᱦᱤᱡᱩᱜ ᱠᱟᱱᱟ, ᱩᱱ ᱥᱚᱢᱚᱭ ᱤᱱᱟᱹᱜ ᱞᱚᱞᱚ ᱦᱚᱭ ᱫᱟ ᱵᱟᱝ, ᱟᱫᱚ ᱯᱩᱨᱟᱹ ᱞᱚᱞᱚ᱾ ᱟᱫᱚ ᱚᱱᱠᱟ ᱟᱞᱮ ᱢᱚᱛᱚ ᱞᱮ ᱛᱟᱦᱮᱱᱟ ᱟᱨ ᱩᱱᱟᱹᱜ ᱵᱟᱡᱟᱨ ᱛᱮᱞᱮ ᱦᱤᱡᱩᱜᱼᱟ ᱥᱚᱵᱽᱡᱤ ᱠᱤᱨᱤᱧ ᱠᱚ᱾ ᱱᱤᱛᱚᱜ ᱟᱹᱭᱩᱵ ᱦᱟᱹᱵᱤᱡ ᱵᱩᱡᱷᱟᱹᱣ ᱯᱮ, ᱪᱟᱸᱫᱚᱭ ᱦᱟᱹᱥᱩᱨ ᱮᱱᱟ᱾ ᱪᱟᱸᱫᱚ ᱛᱷᱚᱲᱟ ᱜᱟᱱ ᱵᱟᱭ ᱦᱟᱹᱥᱩᱨ ᱠᱟᱱᱟ, ᱢᱤᱫ ᱵᱤᱛᱟᱹ ᱜᱟᱱ, ᱟᱨ ᱮᱱᱦᱚᱸ ᱯᱷᱤᱨ ᱵᱷᱤ ᱩᱱᱟᱹᱜ ᱞᱚᱞᱚ ᱟᱹᱭᱠᱟᱹᱜ ᱠᱟᱱᱟ, ᱪᱤᱝᱜᱟᱨᱤ ᱪᱟᱞᱟᱜ ᱠᱟᱱᱟ᱾ ᱛᱚ ᱵᱩᱡᱷᱟᱹᱣ ᱯᱮ ᱛᱤᱱᱟᱹᱜ ᱞᱚᱞᱚ᱾ ᱛᱚ ᱜᱤᱫᱽᱨᱟᱹ ᱪᱤᱠᱟᱹᱧ ᱟᱹᱜᱩ ᱠᱤᱱᱟ ᱵᱟᱡᱟᱨ, ᱟᱞᱮ ᱢᱚᱛᱚ ᱞᱮ ᱛᱟᱦᱮᱱᱟ᱾ ᱥᱚᱵᱽᱡᱤ ᱠᱤᱨᱤᱧ ᱮᱢ ᱦᱤᱡᱩᱜᱼᱟ ᱛᱚ ᱛᱤᱱᱟᱹᱜ ᱟᱹᱭᱩᱵ ᱠᱟᱛᱮ ᱧᱤᱫᱟᱹ ᱫᱚᱢ ᱦᱤᱡᱩᱜᱼᱟ, ᱴᱳᱴᱳ ᱠᱚ ᱵᱟᱝ ᱧᱟᱢᱚᱜᱼᱟ᱾ ᱪᱚᱞᱚ ᱴᱷᱤᱠ ᱜᱮᱭᱟ, ᱥᱚᱵᱽᱡᱤᱧ ᱠᱤᱨᱤᱧ ᱠᱟᱜ ᱞᱮᱜᱮ ᱟᱨ ᱤᱧ ᱨᱩᱣᱟᱹᱲᱟ᱾ ᱵᱮᱨᱮᱫ ᱱᱟᱹᱠᱤᱱ ᱥᱮᱠᱤᱱ ᱪᱤᱠᱟᱹᱭᱮᱱᱟ, ᱡᱟᱹᱯᱤᱫ ᱠᱟᱜ ᱛᱟᱦᱮᱱ ᱠᱤᱱ᱾ अरे, बेटी को छोड़ दिए थे, बाबू को भी छोड़ दिए थे। कहाँ स्टूल, स्टूल कहाँ? स्टूल में बैठेंगे, स्टूल में। अरे दोनों, चलो चलो, इस खटिया में बैठते हैं। अरे, दोनों को छोड़ दिए थे आज तो। Thank you बेटा। ᱦᱮᱸ ᱜᱚ, ᱦᱮᱸ᱾ ᱦᱟᱱᱮ ᱫᱮᱠᱷᱚ, ᱟᱭᱤᱥᱠᱨᱤᱢ ᱤᱧ ᱟᱹᱜᱩ ᱟᱠᱟᱫ ᱢᱮ, ᱟᱭᱤᱥᱠᱨᱤᱢ, ᱟᱭᱤᱥᱠᱨᱤᱢ᱾ ᱟᱨ ᱫᱮᱠᱷᱚ, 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 ᱟᱨ ᱫᱮᱠᱷᱚ ᱠᱭᱟ ᱞᱟᱭᱮ᱾ ᱮᱞᱮ᱾ ᱦᱮᱸ, ᱯᱚᱭ ᱫᱟᱜ ᱤᱧ ᱧᱩ ᱠᱟᱜ ᱞᱮᱜᱮ, ᱫᱟᱜ, ᱫᱟᱜ, ᱫᱟᱜ᱾ एक ठो मच्छी, ये सब लाए। एक ठो मच्छी, एक ठो बिट्टी, एक ठो मम्मी। वहाँ रखो, नीचे रखो बेटा। हाँ, टेबल में रखो, टेबल में। ᱪᱚᱞᱚ᱾ ᱛᱚ ᱜᱟᱛᱮ ᱠᱚ, ᱱᱤᱛᱚᱜ ᱨᱩᱢ ᱤᱧ ᱦᱮᱡ ᱥᱮᱴᱮᱨ ᱮᱱᱟ ᱟᱨ ᱱᱩᱠᱤᱱ ᱜᱤᱫᱽᱨᱟᱹ ᱫᱚ ᱠᱤᱱ ᱵᱟᱹᱠᱤᱱ ᱨᱟᱜ ᱠᱟᱱᱟ, ᱛᱮᱦᱮᱧ ᱫᱚ ᱜᱟᱛᱮᱜ ᱠᱟᱱ ᱛᱟᱦᱮᱱ ᱠᱤᱱ ᱢᱚᱡᱽ ᱜᱮ᱾ ᱟᱨ ᱱᱚᱣᱟᱧ ᱦᱟᱛᱟᱣ ᱟᱹᱜᱩ ᱠᱮᱫᱟ᱾ सबके लिए लाए, मच्छी एक ठो, बिट्टी एक ठो, तुम एक ठो। हाँ, सबके लिए लाए, सबके लिए लाए। हाँ, सबके लिए लाए। ᱛᱚ ᱜᱟᱛᱮ ᱠᱚ, ᱦᱮᱡ ᱥᱮᱴᱮᱨ ᱱᱟᱹᱧ᱾ ᱟᱨ ᱪᱟᱞᱟᱜ ᱥᱚᱢᱚᱭ ᱫᱚ ᱵᱟᱹᱧ ᱵᱷᱤᱰᱤᱭᱳ ᱞᱮᱫᱟ, ᱵᱟᱠᱤ ᱢᱮᱱᱫᱟᱹᱧ ᱪᱟᱞᱟᱣ ᱜᱚᱫᱚᱜᱼᱟ, ᱡᱟᱹᱯᱤᱫ ᱟᱠᱟᱫ ᱠᱤᱱ ᱵᱷᱟᱜᱤ᱾ ᱟᱨ ᱪᱮᱫ ᱪᱟᱞᱟᱜ ᱠᱟᱹᱱᱟᱹᱧ ᱵᱚᱞᱮ, ᱵᱟᱯ ᱨᱮ, ᱴᱳᱴᱳ ᱨᱮᱧ ᱫᱩᱲᱩᱵ ᱠᱟᱱᱟ ᱵᱚᱞᱮ, ᱱᱚᱝᱠᱟ, ᱱᱚᱣᱟ ᱱᱚᱝᱠᱟ ᱢᱮᱫ ᱤᱧ ᱨᱩᱸᱡᱩ ᱨᱩᱸᱡᱩ ᱟᱠᱟᱫ ᱛᱤᱧᱟᱹ᱾ ᱟᱨ ᱱᱚᱜᱼᱚᱭ ᱵᱟᱹᱴᱤ ᱛᱟᱹᱠᱤᱱ ᱢᱚᱡᱽ ᱜᱮ ᱟᱹᱜᱩᱣᱟᱜ ᱠᱤᱱᱟ, ᱟᱨ ᱱᱤᱛᱚᱜ ᱡᱚᱢ ᱠᱤᱱ ᱞᱟᱜᱟᱣ ᱮᱱᱟ᱾ ᱮ ᱵᱤᱴᱤ, ᱮᱠ ᱴᱷᱚ ᱠᱷᱟ, ᱵᱟᱲᱤᱭᱟ ᱥᱮ, ᱵᱟᱲᱤᱭᱟ ᱥᱮ ᱠᱷᱟ᱾ ᱡᱚᱛᱚ ᱴᱷᱤᱠ ᱜᱮᱭᱟ, ᱜᱟᱛᱮ ᱠᱚ, ᱪᱮᱫ ᱠᱚᱧ ᱪᱟᱹᱧ ᱞᱮᱱ ᱜᱮᱭᱟ᱾ ᱟᱨ ᱵᱤᱴᱤ ᱱᱤᱛᱚᱜ ᱫᱚ ᱚᱸᱰᱮ ᱟᱭᱤᱥᱠᱨᱤᱢ ᱟᱹᱜᱩ ᱟᱠᱟᱫ ᱠᱤᱱᱟ, ᱡᱚᱢ ᱟᱹᱠᱤᱱ᱾ ᱦᱮᱸ, ᱦᱮᱸ, ᱠᱷᱟ᱾ ᱤᱴᱷᱚ ᱦᱟᱴᱟᱣ ᱵᱮᱴᱟ, ᱤᱴᱷᱚ ᱪᱤᱱ, ᱤᱴᱷᱚ ᱦᱟᱴᱟᱣ ᱛᱮ, ᱤᱥᱠᱳ ᱦᱟᱴᱟᱣ, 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 ᱤᱴᱷᱚ ᱦᱟᱴᱟᱣ, ᱦᱟᱴᱟᱣ, ᱦᱟᱴᱟᱣ᱾ ᱭᱟᱦᱟᱸ ᱥᱮ ᱦᱟᱴᱟᱣ, ᱦᱟᱸ, ᱦᱟᱴᱟᱣ, ᱦᱟᱴᱟᱣ᱾ ᱦᱟᱸ, ᱣᱟᱦᱟᱸ ᱥᱮ ᱦᱟᱴᱟᱣ᱾ ठीक, हाँ। चाटो, चाटो, चाटो। हाँ, मम्मी क्या लाई? क्या लाई? ए, अरे, इधर आ। पकड़ो रे, पकड़ो रे, पकड़ो रे। ᱪᱚᱞᱚ, ᱟᱭᱤᱥᱠᱨᱤᱢ ᱟᱹᱜᱩ ᱛᱚᱨᱟ ᱠᱤᱫᱟᱹᱧ᱾ ᱪᱚ ᱛᱚᱵᱮ ᱴᱷᱤᱠ ᱜᱮᱭᱟ ᱜᱟᱛᱮ ᱠᱚ, ᱪᱮᱫ ᱦᱚᱸ ᱡᱟᱦᱟᱸ ᱫᱚ ᱵᱟᱹᱧ ᱦᱟᱛᱟᱣ ᱞᱮᱫᱟ᱾ ᱢᱤᱫᱴᱮᱡ ᱠᱟᱫᱩᱧ ᱦᱟᱛᱟᱣ ᱠᱮᱫᱟ, ᱡᱷᱤᱸᱜᱽᱞᱤᱧ ᱦᱟᱛᱟᱣ ᱠᱮᱫᱟ, ᱵᱷᱤᱱᱰᱤᱧ ᱦᱟᱛᱟᱣ ᱠᱮᱫᱟ, ᱠᱮᱞᱟ ᱟᱨ ᱟᱝᱜᱩᱨ ᱵᱟᱥ ᱟᱨ ᱟᱭᱤᱥᱠᱨᱤᱢ ᱵᱟᱥ, ᱤᱱᱟᱹ ᱜᱤᱧ ᱦᱟᱛᱟᱣ ᱠᱮᱫᱟ, ᱪᱮᱫ ᱦᱚᱸ ᱵᱟᱹᱧ ᱦᱟᱛᱟᱣ ᱞᱮᱫᱟ᱾ ᱪᱚ ᱛᱚᱵᱮ ᱴᱷᱤᱠ ᱜᱮᱭᱟ, ᱠᱟᱯᱲᱟ ᱠᱚ ᱪᱮᱧᱡᱽ ᱞᱮᱱ᱾ हाँ? देख लिए? मम्मी मेरे लिए केला लेने के लिए। हाँ, केला लाए, अंगूर भी लाए। आजकल यही सब खाते ना। बढ़िया से खाओ बेटी, बढ़िया से खाओ। हाँ, बैठो बढ़िया से बेटी। ᱫᱚ ᱵᱟᱰᱟᱭ ᱠᱟᱱ ᱛᱤᱧᱟ ᱥᱮ ᱵᱟᱭ ᱵᱟᱰᱟᱭ ᱠᱟᱱ ᱛᱤᱧᱟ ᱡᱮ ᱡᱚᱢ ᱦᱚᱸ᱾ ᱦᱮᱸ, ᱡᱚ, चलो, चल, खाओ, खाओ, खाओ। देखो भैया कैसे खा रहे हैं, भैया, भैया देखो तो। चलो खाओ। ठीक। बेटी, तुम भी ऐसे खाओ। हाँ, खाओ, खाओ बेटी। वाह। मुंह में ले जा, मुंह में ले जा। कैसे मजा है? वाह। बहुत मजा। मुंह में ले जा बेटी। हाँ, ले जा मुंह में। मुंह में ले जा बेटी। मुंह में ले जाओ। ऐसे सीधा। चाह दो मेरे लिए। हाँ, सबके लिए लाए, सबके लिए। सबके लिए। हाँ, मम्मी सबके लिए लाए। हाँ। ᱚᱛ ᱨᱮ ᱫᱚᱦᱚᱭ ᱛᱟᱭ ᱢᱮ, ᱦᱤᱨᱤᱡ ᱜᱚᱫ ᱠᱟᱜᱼᱟ, ᱜᱷᱟᱱᱴᱟ ᱦᱤᱨᱤᱡ ᱜᱚᱫ ᱠᱟᱜᱼᱟ᱾ ᱩᱱᱟᱹᱜ ᱞᱚᱞᱚ ᱫᱤᱥᱚᱢ ᱫᱚ, ᱩᱱᱟᱹᱜ ᱞᱚᱞᱚ ᱫᱩᱱᱤᱭᱟᱹ ᱫᱚ ᱟᱹᱭᱠᱟᱹᱜ ᱠᱟᱱᱟ, ᱵᱟᱯ ᱨᱮ ᱵᱟᱯ, ᱟᱨ ᱟᱞᱚᱯᱮ ᱨᱚᱲ ᱵᱟᱲᱟᱭᱟ᱾ ᱩᱱᱟᱹᱜ ᱞᱚᱞᱚ᱾ ᱛᱤᱦᱤᱧ ᱫᱚ ᱪᱮᱫ ᱵᱟᱨ ᱠᱟᱱᱟ? ᱜᱚᱰᱰᱟ ᱨᱮᱫᱚ ᱛᱤᱦᱤᱧ ᱫᱤᱱ ᱜᱮ ᱵᱚᱱᱫ ᱛᱟᱦᱮᱱᱟ ᱥᱮ ᱪᱮᱫ? ᱫᱚᱠᱟᱱ, ᱟᱫᱷᱤᱠᱛᱟᱨ ᱫᱚᱠᱟᱱ ᱵᱚᱱᱫ ᱜᱮᱭᱟ᱾ ᱟᱨ ᱟᱭᱵᱨᱳ ᱠᱚᱧ ᱵᱮᱱᱟᱣ ᱦᱚᱪᱚ ᱠᱮᱭᱟ, ᱚᱱᱟ ᱦᱚᱸ ᱵᱚᱱᱫ ᱜᱮᱭᱟ᱾ ᱟᱫᱚ ᱵᱟᱝ ᱞᱟᱹᱭ ᱛᱮ ᱵᱤᱭᱩᱴᱤ ᱯᱟᱨᱞᱟᱨ ᱪᱮᱫ? ᱦᱟᱱᱛᱮ ᱵᱟᱡᱟᱨ ᱥᱮᱫ ᱨᱮᱜᱮ ᱵᱚᱞᱮᱧ ᱢᱮᱱᱫᱟᱹᱧ ᱵᱚᱞᱚ ᱛᱚᱨᱟ, ᱛᱤᱱᱟᱹᱜ ᱦᱟᱸᱰᱮ ᱦᱟᱸᱰᱮᱧ ᱵᱚᱞᱚ ᱵᱟᱲᱟᱭᱟ, ᱚᱱᱟ ᱦᱚᱸ ᱴᱩᱠ᱾ ᱟᱨ ᱱᱟᱦᱟᱨ ᱪᱚᱠ ᱨᱮᱱᱟᱜ ᱮᱴᱤᱮᱢ ᱦᱚᱸ ᱵᱚᱱᱫ᱾ ᱟᱫᱚ मम्मी, किधर से पैसे लाई? नहीं लाए बेटा, ᱯᱩᱨᱟ ᱮᱴᱤᱮᱢ ᱥᱚᱵ ᱵᱚᱱᱫ ᱦᱮ᱾ ᱟᱫᱚ ᱦᱟᱸᱜ ᱞᱟᱛᱟᱨᱤᱧ ᱛᱟᱲᱟᱢ ᱤᱫᱤ ᱠᱮᱫᱟ, ᱚᱸᱰᱮ ᱦᱚᱸ ᱵᱚᱱᱫ ᱜᱮᱭᱟ᱾ ᱟᱨ ᱵᱷᱟᱜᱚᱞᱯᱩᱨ ᱨᱳᱰ ᱫᱚ ᱵᱟᱹᱧ ᱪᱟᱞᱟᱣ ᱞᱮᱱᱟ, ᱚᱱᱠᱟ ᱫᱚᱧ ᱦᱟᱹᱨ ᱜᱚᱴᱟ ᱫᱷᱟᱹᱵᱤᱡ ᱫᱟᱬᱟ ᱵᱟᱲᱟᱭᱟ᱾ ᱵᱷᱟᱜᱚᱞᱯᱩᱨ ᱨᱳᱰ ᱫᱚ ᱵᱟᱹᱧ ᱪᱟᱞᱟᱣ ᱞᱮᱱᱟ᱾ ᱱᱚᱸᱰᱮ ᱵᱚᱱᱫ ᱜᱮ ᱠᱷᱟᱡ ᱵᱟᱨ ᱴᱷᱮᱡ, ᱯᱮ ᱴᱷᱮᱡ ᱤᱧ ᱧᱮᱞ ᱠᱮᱫᱟ ᱵᱚᱱᱫ ᱜᱮ, ᱱᱟᱦᱟᱨ ᱪᱚᱠ, ᱤᱥᱠᱮ ᱵᱟᱫ ᱠᱟᱪᱟᱦᱟᱨᱤ ᱴᱷᱮᱡ, ᱤᱥᱠᱮ ᱵᱟᱫ ᱦᱟᱱᱟ ᱢᱮᱱ ᱵᱨᱟᱧᱪ ᱮᱱᱛᱮ, ᱚᱸᱰᱮ ᱦᱚᱸ ᱵᱚᱱᱫ ᱜᱮᱭᱟ᱾ ᱟᱫᱚ ᱜᱚᱴᱟ ᱫᱚ ᱵᱟᱹᱧ ᱫᱟᱬᱟ ᱵᱟᱲᱟ ᱞᱮᱫᱟ᱾ ᱚᱸᱰᱮ ᱟᱭᱤᱥᱠᱨᱤᱢ ᱡᱚᱡᱚᱢ ᱠᱚ ᱞᱟᱜᱟᱣ ᱱᱟᱠᱚ᱾ ᱵᱤᱴᱤ ᱵᱷᱤ ᱢᱩ ᱨᱮ ᱤᱫᱤ ᱫᱟᱭ? ᱡᱚᱢ ᱫᱟᱭ? ᱵᱟᱭ ᱤᱫᱤᱫᱟ᱾ ᱱᱤᱭᱟᱹ ᱫᱚ ᱥᱟᱡᱟᱣ ᱫᱚ ᱢᱮᱱᱟᱜ ᱛᱟᱞᱮ ᱜᱮᱭᱟ, ᱵᱟᱞᱮ ᱚᱪᱚᱜ ᱫᱟ᱾ ᱢᱚᱡᱽ ᱜᱮ ᱧᱮᱞᱚᱜ ᱠᱟᱱ ᱛᱟᱞᱮᱭᱟ᱾ मम्मी, बहुत अच्छा है आइसक्रीम। हाँ, दो में ले लिए एक ठो। खा बेटी, खा। हम दोनों, बेटी और हम दोनों एक ठो खा के पहले खत्म करेंगे क्या? पहले ये वाला खत्म करो तो। हाँ। ᱵᱟᱭ ᱡᱚᱢᱮᱫ ᱠᱟᱱ᱾ बेटी ऐसे खाते हैं। पहले ये वाला था और ये वाला था। दोनों था। ᱵᱤᱴᱤ ᱫᱚ ᱠᱷᱟᱹᱞᱤ ᱴᱩᱰᱩ ᱵᱟᱲᱟᱭᱮᱫᱟ᱾ ᱵᱟᱭ ᱡᱚᱢᱟ᱾ वाह। ᱩᱱᱤ ᱫᱚ ᱪᱮᱫ ᱮ ᱢᱮᱛᱟᱜ ᱠᱟᱱ? ᱚ, ᱤᱫᱤ ᱫᱟᱭ ᱦᱟᱸᱜ᱾ ᱡᱚᱢᱚᱜ ᱠᱟᱱᱟᱭ ᱦᱟᱸᱜ᱾ मम्मी, हम सोए थे। ᱱᱮᱛᱟᱨ ᱫᱚ ᱪᱟᱴ ᱢᱟᱴ ᱫᱚ ᱡᱚᱢ मम्मी, हम सोए थे ना। हम सोए थे। तुम सोया था? हाँ। और हम चले गए। हाँ। हाँ। और मौसी भी नहीं थी? मौसी थी तो, इसीलिए तो तुम दोनों को छोड़ दिए ना। और बेटी? बेटी सोई थी। बेटी भी सोई थी? हाँ। वाह। बोला। मम्मी कैसे खा रही? ᱟᱹᱰᱤ ᱢᱚᱡᱽ ᱟᱹᱭᱠᱟᱹᱜ ᱠᱟᱱᱟ᱾ डॉक्टर से देता है इसलिए। ᱮᱢᱚᱜ ᱠᱟᱱᱟ᱾ ᱡᱚᱢ ᱞᱮ ᱞᱟᱜᱟᱣ ᱠᱟᱱᱟ ᱛᱮᱠᱚ᱾ हम भी। ಆ ಥರ ಮಜಾ ಆಗಿರೋ ಅವ್ರಿಗೆ. बड़ा वाला नहीं लाए, बड़ा। ᱞᱩᱛᱩᱨ ᱨᱮ᱾ मम्मी, तो थोड़ा वाला बहुत ठीक है। हाँ। उठो नहीं बेटी, उठो नहीं। मम्मी का है। ᱟᱢ ᱴᱷᱮᱡ ᱫᱩᱲᱩᱵᱚᱜᱼᱟ᱾ ᱦᱳᱭ, ᱤᱧ ᱴᱷᱮᱡ ᱫᱩᱲᱩᱵᱚᱜᱼᱟ᱾ लो, इसको चाटो, लो। ᱤᱧ ᱴᱷᱮᱡ ᱫᱩᱲᱩᱵᱚᱜᱼᱟ, ᱱᱚᱝᱠᱟ᱾ ᱱᱚᱜᱼᱚ ᱱᱚᱝᱠᱟᱭ ᱫᱩᱲᱩᱵᱼᱟ᱾ ᱱᱚᱜᱼᱚ ᱱᱚᱝᱠᱟᱭ ᱫᱩᱲᱩᱵᱼᱟ, मेरे पास ऐसे बैठेगी। ᱠᱟᱭ ᱰᱟᱠ ᱫᱤ ᱵᱤᱴᱤ᱾ ᱟᱢ ᱫᱚ ᱱᱚᱝᱠᱟᱭ᱾ नहीं धरना चाहिए, नहीं धर तो और ये वाला भी खा लेना। हाँ, है तो बैठे तो लो तो बैठ गए तो। गिर दिया। ओ, गोदी में आएगी, ओ। ᱚᱠᱚᱭ ᱪᱚ ᱵᱟᱭ ᱥᱚᱱᱛᱩᱥᱴ ᱞᱮᱱᱟ ᱵᱚᱞᱮ, ᱤᱧ ᱫᱚ ᱚᱱᱠᱟ ᱫᱚ ᱵᱟᱹᱧ ᱫᱩᱲᱩᱵ ᱠᱟᱱᱟ᱾ ᱦᱮᱸ᱾ ᱵᱟᱹᱵᱩ ᱦᱚᱸ ᱱᱚᱣᱟ ᱱᱚᱝᱠᱟ ᱜᱮ ᱫᱩᱲᱩᱵ᱾ ᱵᱟᱝ, ᱵᱟᱵᱟ ᱵᱟᱭ ᱡᱩᱛᱩᱜ ᱠᱟᱱᱟ ᱫᱩᱲᱩᱵ ᱦᱚᱸ᱾ ᱡᱩᱛᱩᱜ᱾ ᱟᱨᱮ ᱢᱟᱭᱟ᱾ देखो भैया यहाँ है। ᱵᱟᱹᱵᱩ ᱫᱚ ᱟᱝᱜᱩᱨ ᱡᱚᱢ ᱮᱦᱚᱵ ᱠᱮᱫᱟᱭ᱾ ᱟᱝᱜᱩᱨ ᱦᱟᱛᱟᱣ ᱟᱹᱜᱩ ᱠᱟᱫᱟ, ᱟᱝᱜᱩᱨ ᱡᱚᱢ ᱮᱦᱚᱵ ᱠᱟᱫᱟ᱾ ᱟᱨ ᱦᱟᱱᱛᱮ ᱫᱚ ᱵᱮᱱᱟᱜ ᱠᱟᱱ ᱛᱟᱞᱮᱭᱟ ᱛᱟᱞᱤᱭᱟ ᱠᱚ, ᱨᱩᱴᱤ ᱠᱚ᱾ देखो यहाँ बन रहा है हम लोग का। ᱚᱱᱟ ᱫᱚ ᱪᱮᱫ ᱠᱟᱱᱟ? ᱠᱚᱨ, ᱴᱷᱚᱲᱟᱭ ᱢᱮ᱾ ᱠᱟᱹᱴᱤᱡ ᱪᱩᱞᱩᱝ ᱤᱧ ᱟᱹᱭᱠᱟᱹᱣ ᱫᱟ ᱟᱡᱽᱣᱟᱭᱤᱱ ᱞᱮᱠᱟ ᱯᱟᱥᱮᱡ᱾ ᱠᱚᱨ ᱧᱮᱞ᱾ ᱢᱚᱥᱞᱟ ᱠᱟᱱᱟ ᱥᱮ? ᱦᱚᱸ, ᱛᱮᱧᱟᱝ ᱮ ᱟᱹᱜᱩ ᱟᱠᱟᱫ ᱚᱱᱟ ᱢᱚᱥᱞᱟ ᱠᱟᱱᱟ ᱫᱚ ᱯᱟᱥᱮᱡ᱾ ᱥᱮ ᱚᱠᱚᱭ ᱠᱚᱨ ᱧᱮᱞ? ᱵᱟᱹᱧ ᱫᱤᱥᱟᱹᱭᱮᱫ ᱠᱟᱱ ᱤᱧ ᱦᱟᱛᱟᱣ ᱢᱟ᱾ ᱚᱱᱟ ᱦᱟᱱᱮ ᱚᱠᱟ ᱪᱚ ᱵᱷᱚᱨᱟᱣ ᱠᱟᱫᱟ, ᱞᱟᱛᱟᱨ ᱨᱮ ᱛᱟᱦᱮᱸ ᱠᱟᱱᱟ ᱚᱱᱟ ᱱᱚᱰᱮ, ᱦᱟᱱᱮ, ᱦᱟᱱᱮ, ᱦᱟᱱᱮ᱾ ᱵᱟᱝ, ᱤᱭᱟᱹ ᱨᱮ, ᱚᱱᱟ ᱥᱟᱨᱮᱡ ᱠᱟᱱᱟ? ᱦᱮᱸ? ᱚᱱᱟ ᱥᱟᱨᱮᱡ ᱠᱟᱱᱟ? ᱦᱮᱸ, ᱚᱱᱟ ᱪᱮᱫ ᱠᱟᱱᱟ ᱛᱚᱵᱮ ᱦᱟᱱᱮ? ᱦᱮᱸ ᱥᱮ, ᱚᱱᱟ ᱥᱟᱨᱮᱡ ᱠᱟᱱᱟ ᱱᱚᱣᱟ ᱫᱚ ᱥᱮ? ᱵᱟᱝ, ᱵᱟᱝ, ᱡᱩᱫᱟᱹ ᱜᱮᱭᱟ᱾ ᱟᱞᱟᱜᱽ ᱜᱮᱭᱟ? ᱡᱩᱫᱟᱹ ᱜᱮᱭᱟ᱾ ᱦᱳᱭ, ᱱᱚᱣᱟ ᱫᱚ ᱤᱧ ᱦᱟᱛᱟᱣ ᱠᱟᱫᱟ, ᱱᱚᱣᱟ ᱟᱹᱰᱤ ᱢᱚᱡᱽ ᱥᱚᱜ ᱠᱟᱱᱟ, ᱢᱚᱡᱽ ᱵᱟᱢ ᱥᱚᱭᱮᱫ ᱠᱟᱱ ᱢᱮᱛᱮ? ᱥᱚ᱾ ᱚᱱᱟ ᱨᱮ ᱢᱚᱡᱽ ᱫᱟᱞᱪᱤᱱᱤ ᱠᱚ ᱢᱮᱥᱟᱞ ᱟᱠᱟᱫ, ᱚᱱᱟᱛᱮ ᱚᱱᱟ ᱫᱚ ᱚᱱᱟ ᱜᱮ ᱪᱮᱨᱦᱟ ᱜᱮᱭᱟ, ᱢᱚᱡᱽ ᱜᱮ᱾ ᱱᱚᱣᱟ ᱨᱮ ᱤᱭᱟᱹ ᱞᱟᱜᱟᱣ ᱛᱟᱵᱚᱱ ᱢᱮᱱᱟᱜᱼᱟ, ᱫᱟᱞᱪᱤᱱᱤ ᱚᱱᱟ ᱯᱞᱟᱥᱴᱤᱠ ᱨᱮ ᱢᱮᱱᱟᱜ᱾ ᱦᱮᱸ᱾ ᱟᱫᱚ ᱟᱹᱰᱤ ᱢᱚᱡᱽ ᱟᱹᱭᱠᱟᱹᱜᱼᱟ᱾ ᱴᱟᱢᱟᱴᱟᱨ ᱵᱟᱢ ᱞᱟᱜᱟᱣ? ᱴᱟᱢᱟᱴᱟᱨ ᱵᱟᱹᱧ ᱟᱹᱜᱩ ᱞᱮᱫ᱾ ᱴᱟᱢᱟᱴᱟᱨ ᱵᱟᱹᱧ ᱟᱹᱜᱩ ᱞᱮᱫ᱾ ᱟᱨ ᱛᱤᱦᱤᱧ ᱫᱚ ᱨᱚᱴᱮ ᱫᱟᱞᱮ ᱜᱟᱛᱮ ᱠᱚ, ᱱᱚᱜᱼᱚᱭ ᱱᱚᱝᱠᱟᱛᱮ᱾ ᱦᱚᱸᱜᱼᱚᱭ ᱱᱚᱣᱟ ᱨᱮ ᱪᱟᱱᱟ ᱞᱮ ᱥᱤᱴᱤ ᱠᱟᱜᱼᱟ, ᱪᱟᱱᱟ ᱫᱟᱹᱞ᱾ ᱚᱱᱟ ᱫᱚ ᱵᱟᱢ ᱤᱭᱟᱹ ᱞᱮᱫᱟ ᱵᱟᱹᱞᱴᱤ ᱚᱱᱟ ᱫᱚ? ᱯᱷᱨᱤᱡᱽ ᱨᱮ ᱫᱚᱦᱚ ᱠᱟᱜ, ᱚᱱᱟ ᱫᱟᱜ ᱠᱷᱚᱡ ᱫᱚ ᱚᱪᱚᱜ ᱠᱟᱛᱮ ᱯᱷᱨᱤᱡᱽ ᱨᱮ ᱫᱚᱦᱚᱭ ᱦᱩᱭᱩᱜᱼᱟ᱾ ᱚᱱᱟ ᱫᱟᱜ ᱥᱩᱫᱷᱟᱹ ᱫᱚ ᱵᱟᱝ᱾ ᱠᱟᱛᱮ ᱵᱚᱱ ᱫᱚᱦᱚᱭᱟ᱾ क्या हुआ बेटी? ᱟᱴᱮᱫ ᱨᱮ ᱢᱤᱫ ᱜᱷᱟᱹᱲᱤ ᱵᱚᱞᱮᱧ ᱩᱢᱛᱟᱹᱣ ᱞᱮᱱᱠᱷᱟᱱ ᱟᱹᱞᱤᱧ ᱫᱚ ᱢᱚᱡᱽ ᱜᱮ ᱵᱟᱭ ᱟᱹᱭᱠᱟᱹᱣᱟ ᱵᱤᱴᱤ᱾ ᱟᱴᱮᱫ ᱨᱮ ᱢᱤᱫ ᱜᱷᱟᱹᱲᱤ ᱪᱟᱞᱟᱜᱼᱟ᱾ सबको हाय कर दो बेटी, हाय कर दो, हाय करो, हाय, हाय करो बेटी, हाय करो। अच्छा चलो कूलर के पास जाएंगे, गर्मी लग रहा है। चलो हाय करो, चलो, चलो सबको हाय कर दो, हाय करो। हाँ, वेरी गुड। और डबो करो, हाँ, डबो करो, सबको प्रणाम करो। हाँ, हाँ, ताली बजा लिए। Very good girl. पापा, पापा अभी नहीं है बेटी। कौन है बेटी? पापा। ᱯᱟᱯᱟ᱾ ᱵᱤᱴᱤ ᱢᱮᱱᱫᱟ ᱯᱟᱯᱟ᱾ ᱟᱴᱮᱫ ᱨᱮᱞᱤᱧ ᱛᱟᱦᱮᱸ ᱠᱟᱱᱟ᱾ ᱯᱟᱯᱟ᱾ ᱯᱟᱯᱟ᱾ ᱪᱮᱫ ᱞᱮᱠᱟ ᱧᱮᱞᱚᱜ ᱠᱟᱱᱟ ᱵᱤᱴᱤ? ᱯᱟᱯᱟ᱾ ᱵᱷᱩ᱾ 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 ᱜᱟᱛᱮ ᱠᱚ, ᱟᱹᱰᱤ ᱞᱚ, ᱮᱠᱫᱚᱢ ᱦᱟᱣᱟ, ᱮᱠᱫᱚᱢ ᱤᱭᱟᱹ ᱜᱮ ᱪᱟᱞᱟᱜ ᱠᱟᱱᱟ, ᱮᱠᱫᱚᱢ ᱞᱚᱞᱚ ᱜᱮ ᱦᱚᱭ ᱠᱚ ᱪᱟᱞᱟᱜ ᱠᱟᱱᱟ ᱵᱟᱨᱦᱮ ᱥᱮᱫ ᱫᱚ᱾ ᱪᱟᱞᱟᱣ ᱦᱮᱡ ᱮᱱᱟ, ᱠᱤᱪᱷᱩ ᱪᱤᱠᱟᱹᱭᱮᱫ ᱠᱟᱱ ᱛᱤᱧᱟᱹ ᱵᱤᱴᱤ ᱫᱚ᱾ ᱛᱚ ᱜᱟᱛᱮ ᱠᱚ, ᱱᱚᱜᱼᱚᱭ ᱱᱚᱝᱠᱟ ᱵᱮᱱᱟᱣ ᱮᱱ ᱛᱟᱞᱮᱭᱟ, ᱛᱤᱱᱟᱹᱜ ᱪᱮᱨᱦᱟ ᱧᱮᱞᱚᱜ ᱠᱟᱱᱟ ᱪᱟᱱᱟ ᱫᱟᱹᱞ ᱨᱮᱭᱟᱜ, ᱣᱟᱣ, ᱟᱹᱰᱤ ᱧᱮᱞᱚᱜ ᱠᱟᱱᱟ ᱥᱣᱟᱫᱤᱥᱴ, ᱟᱹᱰᱤ ᱥᱤᱵᱤᱞ ᱧᱮᱞᱚᱜ ᱠᱟᱱᱟ, ᱣᱟᱣ᱾ ᱦᱩᱭᱱᱟ ᱵᱟᱠᱷᱟᱡ ᱤᱭᱟᱹ, ᱪᱮᱫ ᱠᱚ ᱢᱮᱛᱟᱜᱼᱟ, ᱜᱟᱞᱟ᱾ ᱟᱹᱰᱤ ᱪᱮᱦᱨᱟ ᱧᱮᱞᱚᱜ ᱠᱟᱱᱟ ᱜᱟᱛᱮ ᱠᱚ, ᱛᱤᱦᱤᱧ ᱫᱚ ᱨᱚᱴᱤ ᱥᱚᱸᱜᱮ ᱱᱤᱭᱟᱹ ᱞᱮ ᱡᱚᱢᱟ᱾ ᱟᱨ ᱱᱚᱣᱟ ᱫᱚ ᱤᱧ ᱫᱚ ᱟᱹᱰᱤ ᱟᱸᱴᱤᱧ ᱠᱩᱥᱤᱭᱟᱜᱼᱟ, ᱯᱷᱮᱵᱟᱨᱮᱴ ᱠᱟᱱ ᱛᱤᱧᱟ, ᱪᱟᱦᱮ ᱯᱩᱲᱤ ᱥᱚᱸᱜᱮ, ᱪᱟᱦᱮ ᱨᱚᱴᱤ ᱥᱚᱸᱜᱮ, ᱟᱹᱰᱤ ᱢᱚᱡᱽ ᱥᱤᱵᱤᱞᱤᱧᱟ᱾ ᱛᱚᱣᱟ ᱵᱟᱝ ᱦᱮᱡ ᱠᱟᱱᱟ, ᱵᱟᱠᱷᱟᱡ ᱠᱷᱤᱨ ᱵᱚᱱ ᱵᱮᱱᱟᱣ ᱠᱮᱭᱟ᱾ ᱫᱩᱫᱷ ᱵᱟᱝ ᱦᱮᱡ ᱠᱟᱱ ᱛᱟᱞᱮᱭᱟ ᱜᱟᱛᱮ ᱠᱚ, ᱟᱨ ᱵᱟᱠᱷᱟᱡ ᱛᱚᱣᱟ ᱵᱟᱝ ᱦᱮᱡ ᱠᱟᱱ ᱛᱟᱞᱮᱭᱟ, ᱟᱨ ᱵᱟᱠᱷᱟᱡ ᱠᱷᱤᱨ ᱞᱮ ᱵᱮᱱᱟᱣ ᱠᱮᱭᱟ᱾ ᱮᱭᱥᱮ ᱦᱚᱸ ᱠᱷᱤᱨ ᱵᱮᱱᱟᱣ ᱜᱚᱫᱚᱜ ᱜᱮᱭᱟ, ᱟᱭᱮᱜᱟ ᱛᱚ ᱛᱩᱨᱟᱹᱛ ᱵᱚᱱ ᱵᱮᱱᱟᱣᱟ, ᱦᱮᱸ᱾ 8 ᱵᱟᱡᱮ ᱠᱟᱱᱟ᱾ 8 ᱵᱟᱡᱮ ᱮᱠᱟᱞᱮ ᱟᱹᱜᱩᱭᱟ᱾ ᱤᱱᱟᱹᱛᱮ ᱵᱟᱝ ᱨᱮᱸᱜᱮᱡ ᱵᱚᱱ ᱠᱷᱟᱡ ᱠᱷᱤᱨ ᱵᱚᱱ ᱵᱮᱱᱟᱣ ᱜᱚᱞᱟ, ᱪᱟᱣᱞᱮ ᱦᱚᱸ ᱢᱮᱱᱟᱜ ᱜᱮᱭᱟ, ᱥᱚᱵ ᱠᱩᱪ ᱢᱮᱱᱟᱜᱼᱟ᱾ ᱫᱚ ᱵᱮᱱᱟᱣ ᱛᱟᱞᱮᱭᱟ, ᱛᱟᱲᱠᱟ ᱫᱚ ᱵᱮᱱᱟᱣ ᱛᱟᱞᱮᱭᱟ ᱜᱟᱛᱮ ᱠᱚ, ᱱᱤᱛᱚᱜ ᱨᱩᱴᱤ ᱵᱮᱱᱟᱜᱼᱟ ᱟᱨ ᱞᱮ ᱡᱚᱢᱟ᱾ ᱟᱨ ᱞᱮ ᱦᱩᱫᱤᱥᱮᱫ ᱠᱟᱱᱟ ᱛᱚᱣᱟ ᱛᱤᱱᱟᱹᱜ ᱞᱮᱴ ᱦᱤᱡᱩᱜ ᱛᱟᱞᱮᱭᱟ, ᱵᱟᱠᱷᱟᱡ ᱠᱷᱤᱨ ᱞᱮ ᱵᱮᱱᱟᱣᱟ᱾ ᱟᱨ ᱧᱮᱞᱮᱫ ᱠᱟᱱ ᱜᱮᱭᱟᱞᱮ ᱱᱟᱦᱟᱜ, ᱦᱚᱞᱟᱱᱟᱜ ᱛᱚᱣᱟ ᱫᱚ ᱥᱟᱱᱟᱢ ᱪᱟᱵᱟᱭ ᱫᱟᱞᱮ᱾ ᱦᱮᱸ, ᱜᱩᱰ ᱜᱟᱨᱞ᱾ ᱠᱟᱦᱮ ᱵᱤᱴᱤ? ᱦᱮᱸ᱾ ᱤᱥ, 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 ᱵᱤᱴᱤ᱾ ᱵᱟᱠᱚ ᱨᱮ ᱢᱮᱭᱟ ᱵᱟ᱾ Good girl. क्या कर? कुछ नहीं। ᱦᱮᱸ᱾ ᱛᱚ ᱜᱟᱛᱮ ᱠᱚ, ᱱᱤᱛᱚᱜ ᱧᱤᱫᱟᱹ ᱥᱚᱢᱚᱭ ᱠᱟᱱᱟ, 9 ᱵᱟᱡᱮᱜ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱟᱞᱮ ᱨᱩᱴᱤ ᱞᱮ ᱡᱚᱢ ᱞᱟᱹᱜᱤᱫ᱾ ᱦᱚᱸᱜᱼᱚᱭ ᱛᱟᱞᱮ ᱨᱩᱴᱤ ᱡᱚᱢ ᱵᱟᱠᱷᱨᱟ ᱛᱟᱲᱠᱟ, ᱟᱨ ᱱᱚᱜᱼᱚᱭ ᱱᱚᱣᱟ ᱨᱮ ᱨᱩᱴᱤ ᱢᱮᱱᱟᱜ ᱛᱟᱞᱮᱭᱟ᱾ ᱚᱸᱰᱮ मम्मी के बहुत सारा लाया है। Very good. ᱟᱨ ᱚᱸᱰᱮ ᱛᱟᱞᱮ ᱫᱟᱜ ᱠᱚ ᱪᱮᱫ ᱠᱚ ᱥᱟᱢ ᱞᱮ ᱟᱹᱜᱩ ᱴᱷᱤᱠ ᱠᱟᱫᱟ᱾ ᱟᱨ ᱦᱟᱸᱰᱮ ᱵᱟᱹᱵᱩ ᱫᱩᱲᱩᱵ ᱠᱟᱱᱟ, ᱚᱸᱰᱮ ᱢᱚᱥᱤ ᱫᱩᱲᱩᱵ ᱠᱟᱱᱟᱭ, ᱟᱨ ᱚᱸᱰᱮ ᱵᱤᱴᱤ ᱛᱟᱹᱞᱤᱧ, ᱟᱹᱞᱤᱧ ᱫᱚ ᱱᱚᱸᱰᱮ ᱞᱤᱧ ᱫᱩᱲᱩᱵ ᱠᱟᱱᱟ᱾ नहीं बात करेगा। ᱟᱫᱚ ᱫᱟᱠᱟ ᱞᱮ ᱡᱚᱢ ᱞᱟᱹᱜᱤᱫ, ᱫᱟᱠᱟ ᱫᱚ ᱵᱟᱝ, ᱨᱩᱴᱤ ᱞᱮ ᱡᱚᱢ ᱞᱟᱹᱜᱤᱫ ᱜᱟᱛᱮ ᱠᱚ᱾ ᱟᱨ ᱪᱚᱞᱚ ᱛᱚᱵᱮ ᱴᱷᱤᱠ ᱜᱮᱭᱟ, ᱟᱹᱰᱤ ᱩᱫᱽᱜᱟᱹᱨ ᱠᱟᱱᱛᱮ ᱠᱩᱞᱟᱨ ᱞᱮ ᱪᱟᱞᱟᱣ ᱠᱟᱜᱼᱟ, ᱦᱟᱸᱰᱮ ᱥᱟᱰᱮᱜ ᱠᱟᱱᱟ ᱡᱟᱹᱱᱤᱡ ᱠᱩᱞᱟᱨ ᱨᱮᱱᱟᱜ ᱵᱷᱤᱰᱤᱭᱳ ᱨᱮ ᱯᱩᱨᱟᱹ ᱦᱟᱸᱜ ᱥᱟᱰᱮᱜᱼᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱡᱚᱢ ᱠᱟᱜ ᱞᱮᱜᱮ ᱞᱮ᱾ ᱟᱨ ᱱᱤᱭᱟᱹ ᱡᱚᱢ ᱠᱟᱛᱮ ᱱᱚᱸᱰᱮ ᱜᱮ ᱵᱞᱚᱜᱥ ᱞᱮ ᱢᱩᱪᱟᱹᱫᱟ᱾ ᱛᱮᱦᱮᱧ ᱫᱚ ᱱᱤᱝᱠᱟ ᱜᱮ ᱛᱟᱦᱮᱱᱟ, ᱡᱟᱦᱟᱸ ᱞᱮᱠᱟ ᱜᱮᱯᱮ ᱧᱮᱞ ᱠᱮᱫ᱾ ᱟᱨ ᱪᱚᱞᱚ ᱴᱷᱤᱠ ᱜᱮᱭᱟ, ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱯᱮ ᱧᱮᱞᱮᱫ ᱠᱷᱟᱡ ᱵᱟᱯᱮ ᱥᱟᱵᱥᱠᱨᱟᱭᱤᱵ ᱠᱟᱜ ᱠᱷᱟᱡ ᱪᱮᱱᱮᱞ ᱥᱟᱵᱥᱠᱨᱟᱭᱤᱵ ᱠᱟᱜ ᱯᱮ᱾ ᱧᱟᱯᱟᱢ ᱟᱵᱚᱱ ᱟᱨᱦᱚᱸ ᱱᱟᱣᱟᱱᱟᱜ ᱵᱞᱚᱜᱥ ᱨᱮ᱾ ᱛᱮᱦᱮᱧ ᱫᱚ ᱱᱤᱝᱠᱟ ᱜᱮ, ᱥᱟᱱᱟᱢ ᱠᱚ ᱵᱟᱭ ᱵᱟᱭ, ᱥᱟᱹᱜᱩᱱ ᱧᱤᱫᱟᱹ᱾ ᱟᱨ ᱧᱤᱫᱟᱹ ᱡᱚᱦᱟᱨ ᱟᱨ ᱜᱩᱰ ᱱᱟᱭᱤᱴ, ᱵᱟᱭ ᱵᱟᱭ ᱥᱟᱱᱟᱢ ᱠᱚ᱾ ᱪᱚᱞᱚ ᱵᱤᱴᱤ, ᱵᱟᱭ ᱵᱟᱭ ᱠᱟᱨ ᱫᱚ᱾ ᱵᱟᱭ ᱵᱟᱭ᱾ ᱵᱟᱭ ᱵᱟᱭ ᱠᱟᱨ ᱫᱚ᱾ ᱵᱟᱭ ᱵᱟᱭ᱾ ᱵᱟᱭ ᱵᱟᱭ ᱵᱤᱴᱤ᱾ ᱦᱮᱸ᱾